ᱨᱟᱜ ᱦᱚᱪᱚ ᱡᱷᱚᱛᱚ ᱦᱚᱲ ᱜᱮᱠᱚ ᱵᱟᱲᱟᱭᱟ, ᱞᱟᱸᱫᱟ ᱦᱚᱪᱚ ᱦᱚᱸ ᱡᱷᱚᱛᱚ ᱦᱚᱲ ᱠᱚ ᱵᱟᱲᱟᱭᱟ, ᱢᱮᱱᱠᱷᱟᱱ ᱡᱟᱦᱟᱸᱭ ᱨᱟᱜ ᱞᱮᱠᱷᱟᱱᱮ ᱛᱷᱤᱨ ᱢᱮᱭᱟ, ᱩᱱᱤ ᱫᱚ ᱠᱟᱱᱟᱭ ᱵᱟᱵᱟ, ᱟᱨ ᱡᱟᱦᱟᱸᱭ ᱨᱟᱜ ᱞᱮᱠᱷᱟᱱ ᱚᱱᱟ ᱧᱮᱞᱛᱮ ᱨᱟᱜᱟ, ᱩᱱᱤ ᱫᱚ ᱠᱟᱱᱟᱭ ᱟᱭᱳ᱾ ᱟᱢᱟᱜ ᱨᱟᱹᱥᱠᱟᱹ ᱨᱮ ᱩᱱᱠᱩ ᱜᱮ ᱥᱟᱶ ᱨᱮᱠᱚ ᱛᱟᱦᱮᱱᱟ, ᱡᱟᱦᱟᱸᱭ ᱟᱢᱮᱢ ᱪᱟᱦᱟᱛ ᱠᱚᱣᱟ, ᱢᱮᱱᱠᱷᱟᱱ ᱟᱢᱟᱜ ᱫᱩᱠ ᱨᱮ ᱩᱱᱠᱩ ᱜᱮ ᱥᱟᱶ ᱨᱮᱠᱚ ᱛᱟᱦᱮᱱᱟ, ᱡᱟᱦᱟᱸᱭ ᱟᱢ ᱠᱚ ᱠᱩᱥᱤᱭᱟᱢᱟ᱾ ᱡᱟᱦᱟᱸ ᱥᱟᱹᱜᱟᱹᱭ ᱜᱮ ᱛᱚᱯᱟᱜ ᱢᱟᱲᱟᱝ ᱨᱮ ᱢᱤᱫ ᱫᱷᱟᱣ ᱟᱢ ᱟᱢᱛᱮ, ᱟᱢ ᱛᱮᱜᱮ ᱱᱤᱦᱟᱹᱛ ᱠᱩᱠᱞᱤ ᱫᱚᱦᱚᱭ ᱢᱮ ᱡᱮ ᱚᱱᱟ ᱥᱟᱹᱜᱟᱹᱭ ᱛᱮᱦᱮᱧ ᱫᱷᱟᱹᱵᱤᱡ ᱛᱮ ᱪᱮᱫᱟᱜ ᱡᱚᱜᱟᱣ ᱠᱟᱛᱮᱢ ᱫᱚᱦᱚ ᱞᱮᱫᱟ? ᱪᱮᱫ ᱟᱢᱮᱢ ᱵᱟᱲᱟᱭᱟ ᱫᱩᱞᱟᱹᱲ ᱪᱮᱫᱟᱜ ᱠᱟᱬᱟ ᱠᱚ ᱢᱮᱛᱟᱜ ᱠᱟᱱᱟ? ᱪᱮᱫᱟᱜ ᱥᱮ ᱟᱢ ᱟᱭᱳ ᱦᱚᱸ ᱟᱢᱟᱜ ᱪᱮᱦᱨᱟ ᱟᱹᱣᱨᱤ ᱧᱮᱞ ᱢᱟᱲᱟᱝ ᱨᱮ ᱠᱷᱚᱱᱟᱜ ᱜᱮ ᱟᱢᱮ ᱫᱩᱞᱟᱹᱲ ᱟᱠᱟᱫ ᱢᱮᱭᱟ᱾ ᱚᱠᱚᱭ ᱪᱚ ᱟᱡ ᱟᱭᱳᱣᱟᱜ ᱵᱚᱦᱚᱜ ᱨᱮ ᱛᱤ ᱪᱟᱯᱚ ᱠᱟᱛᱮᱭ ᱢᱮᱛᱟᱭ ᱠᱟᱱᱟ, "ᱟᱨ ᱛᱤᱱᱟᱹᱜ ᱫᱤᱱ ᱭᱳ ᱟᱢᱟᱜ ᱠᱚᱞᱮ ᱨᱮᱢ ᱫᱚᱦᱚ ᱠᱟᱹᱧᱟ?" ᱟᱭᱳ ᱞᱟᱹᱭ ᱠᱮᱫᱟ, "ᱡᱟᱦᱟᱸ ᱛᱤᱱ ᱫᱷᱟᱹᱵᱤᱡ ᱦᱚᱲ ᱦᱚᱲᱟᱜ ᱛᱟᱨᱮᱱ ᱨᱮ ᱜᱚᱜ ᱠᱟᱛᱮ ᱜᱚᱭᱟ ᱜᱚᱝᱜᱟ ᱫᱷᱟᱹᱵᱤᱡ ᱵᱟᱠᱚ ᱤᱫᱤᱧᱟ᱾" ᱵᱟᱵᱟ ᱫᱚ ᱢᱤᱫ ᱫᱟᱨᱮ ᱥᱚᱢᱟᱱᱤᱡ ᱠᱟᱱᱟᱭ, ᱦᱩᱭ ᱫᱟᱲᱮᱭᱟᱜᱼᱟ ᱥᱟᱠᱟᱢ ᱫᱚ ᱦᱟᱲᱦᱟᱫ ᱨᱮᱦᱚᱸ ᱩᱢᱩᱞ ᱫᱚ ᱤᱠᱷᱟᱹᱱ ᱩᱨᱜᱩᱢ ᱜᱮᱭᱟ᱾ ᱯᱚᱠᱮᱴ ᱨᱮ ᱢᱤᱫ ᱯᱩᱭᱥᱟᱹ ᱦᱚᱸ ᱵᱟᱹᱱᱩᱜ ᱨᱮᱦᱚᱸ ᱵᱟᱭ ᱢᱟᱱᱟᱭᱟ᱾ ᱚᱱᱟᱛᱮ ᱵᱟᱵᱟ ᱠᱷᱚᱱᱟᱜ ᱵᱟᱹᱲᱛᱤ ᱠᱤᱥᱟᱹᱬ ᱦᱚᱲ ᱫᱚ ᱱᱚᱣᱟ ᱫᱩᱱᱤᱭᱟᱹ ᱨᱮ ᱵᱟᱹᱱᱩᱜ ᱠᱚᱣᱟ᱾ ᱫᱩᱱᱤᱭᱟᱹ ᱨᱮ ᱥᱩᱢᱩᱝ ᱵᱟᱵᱟ ᱜᱮ ᱚᱱᱠᱟᱱ ᱦᱚᱲ ᱠᱟᱱᱟᱭ ᱡᱮ ᱩᱱᱤ ᱠᱷᱚᱡᱚᱜᱼᱟᱭ ᱤᱧᱤᱡ ᱜᱤᱫᱽᱨᱟᱹ ᱤᱧ ᱠᱷᱚᱱᱟᱜ ᱦᱚᱸ ᱱᱟᱯᱟᱭᱮ ᱛᱟᱦᱮᱱ ᱢᱟ᱾ ᱫᱟᱨᱮ ᱢᱟ ᱟᱡᱟᱜ ᱡᱚ ᱟᱡ ᱵᱟᱭ ᱡᱚᱢ ᱫᱟᱲᱮᱭᱟᱜᱼᱟ, ᱚᱱᱟᱛᱮ ᱟᱵᱚᱭ ᱦᱟᱹᱴᱤᱧ ᱟᱵᱚᱱᱟ᱾ ᱢᱮᱱᱠᱷᱟᱱ ᱡᱟᱦᱟᱸᱭ ᱞᱟᱡ ᱫᱟᱯᱟᱞ ᱠᱟᱛᱮ ᱟᱵᱚᱣᱟᱜ ᱞᱟᱡ ᱠᱚ ᱵᱤᱭᱟ, ᱩᱱᱤ ᱫᱚ ᱠᱟᱱᱟᱭ ᱟᱵᱚᱨᱤᱱ ᱟᱭᱳ ᱟᱨ ᱵᱟᱵᱟ᱾ ᱢᱤᱫ ᱫᱤᱱ ᱟᱭᱳ ᱟᱡᱤᱡ ᱜᱤᱫᱽᱨᱟᱹᱭ ᱠᱩᱞᱤᱭᱮ ᱠᱟᱱᱟ, "ᱵᱮᱴᱟ, ᱱᱩᱭ ᱫᱚᱭ ᱪᱤᱞᱤ ᱠᱟᱱᱟ?" ᱜᱤᱫᱽᱨᱟᱹᱭ ᱞᱟᱹᱭ ᱠᱮᱫᱟ, "ᱭᱳ, ᱱᱩᱭ ᱫᱚᱭ ᱠᱟᱹᱦᱩ ᱠᱟᱱᱟ᱾" ᱟᱨᱦᱚᱸ ᱟᱭᱳᱭ ᱠᱩᱞᱤ ᱠᱮᱫᱮᱭᱟ, "ᱵᱮᱴᱟ, ᱱᱩᱭ ᱫᱚᱭ ᱪᱤᱞᱤ ᱠᱟᱱᱟ?" ᱩᱱᱤ ᱜᱤᱫᱽᱨᱟᱹ ᱫᱚ ᱡᱳᱨ ᱛᱮᱭ ᱞᱟᱹᱭ ᱠᱮᱫᱟ, "ᱭᱳ, ᱵᱟᱢ ᱧᱮᱞᱮ ᱠᱟᱱᱟ? ᱱᱩᱭ ᱫᱚᱭ ᱠᱟᱹᱦᱩ ᱠᱟᱱᱟ᱾" ᱟᱭᱳ ᱫᱚ ᱟᱨᱦᱚᱸᱭ ᱠᱩᱞᱤ ᱠᱮᱫᱮᱭᱟ, "ᱵᱮᱴᱟ, ᱱᱩᱭ ᱫᱚᱭ ᱪᱤᱞᱤ ᱠᱟᱱᱟ?" ᱟᱨ ᱱᱤᱭᱟᱹ ᱵᱟᱨ ᱫᱚ ᱩᱱᱤ ᱜᱤᱫᱽᱨᱟᱹ ᱫᱚ ᱟᱹᱰᱤ ᱨᱟᱹᱜᱤᱭᱮᱱᱟ ᱟᱨᱮ ᱞᱟᱹᱭ ᱠᱮᱫᱟ, "ᱵᱟᱢ ᱵᱩᱡᱷᱟᱹᱣ ᱫᱟᱲᱮᱭᱟᱜ ᱠᱟᱱᱟ? ᱛᱤᱱᱟᱹᱜ ᱫᱷᱟᱣ ᱤᱧ ᱢᱮᱛᱟᱢᱟ, ᱱᱩᱭ ᱫᱚᱭ ᱠᱟᱹᱦᱩ ᱠᱟᱱᱟ, ᱠᱟᱹᱦᱩ ᱠᱟᱱᱟ, ᱠᱟᱹᱦᱩ ᱠᱟᱱᱟᱭ᱾" ᱟᱭᱳ ᱫᱩᱞᱟᱹᱲ ᱟᱲᱟᱝ ᱛᱮ ᱞᱟᱹᱭ ᱠᱮᱫᱟ, "ᱵᱮᱴᱟ, ᱡᱚᱠᱷᱚᱱ ᱟᱢ ᱦᱩᱰᱤᱧ ᱦᱩᱰᱤᱧᱮᱢ ᱛᱟᱦᱮᱸ ᱠᱟᱱᱟ, ᱡᱟᱦᱟᱱ ᱡᱤᱱᱤᱥ ᱜᱮ ᱥᱟᱭ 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 ᱵᱟᱨᱮᱢ ᱠᱩᱞᱤᱭᱤᱧ ᱛᱟᱦᱮᱸᱫ ᱟᱨ ᱥᱟᱨᱟ ᱜᱷᱟᱹᱲᱤᱡ ᱜᱮ ᱞᱟᱸᱫᱟ ᱟᱛᱮᱫ ᱚᱱᱟ ᱨᱮᱱᱟᱜ ᱛᱮᱞᱟᱧ ᱮᱢᱟᱢ ᱛᱟᱦᱮᱸᱫ᱾ ᱱᱤᱡᱮᱨ ᱟᱭᱳᱣᱟᱜ ᱢᱟᱹᱱ ᱫᱚᱦᱚᱭ ᱢᱮ ᱟᱨ ᱫᱩᱞᱟᱹᱲᱮᱢ᱾ ᱡᱩᱫᱤ ᱠᱟᱛᱷᱟᱢ ᱠᱩᱥᱤᱭᱟᱫᱟ, ᱮᱱᱠᱷᱟᱱ ᱫᱚ ᱥᱮᱭᱟᱨ ᱢᱮ᱾ ᱜᱟᱛᱮ ᱠᱚ, ᱟᱭᱳ ᱢᱟ ᱜᱩᱡᱩᱜ ᱢᱟ ᱵᱟᱝ ᱠᱚ ᱵᱚᱛᱚᱨᱟᱜᱼᱟ, ᱢᱮᱱᱠᱷᱟᱱ ᱱᱤᱭᱟᱹ ᱩᱭᱦᱟᱹᱨ ᱠᱟᱛᱮ ᱱᱤᱦᱟᱹᱛ ᱠᱚ ᱵᱩᱡᱷᱟᱹᱣᱟ ᱡᱮ ᱤᱧ ᱜᱚᱡ ᱛᱟᱭᱚᱢ ᱤᱧᱤᱡ ᱜᱤᱫᱽᱨᱟᱹ ᱦᱟᱜ ᱠᱷᱮᱭᱟᱞ ᱚᱠᱚᱭᱮ ᱫᱚᱦᱚᱭᱟ? ᱠᱟᱛᱷᱟ ᱫᱚ ᱦᱮᱣᱮᱨ ᱜᱮᱭᱟ, ᱢᱮᱱᱠᱷᱟᱱ ᱫᱚ ᱥᱟᱹᱨᱤ ᱜᱮᱭᱟ᱾ ᱨᱟᱱ ᱫᱚ ᱯᱚᱠᱮᱴ ᱨᱮᱫᱚ ᱵᱟᱝ, ᱟᱢᱟᱜ ᱦᱚᱲᱢᱚ ᱨᱮ ᱪᱟᱞᱟᱜᱼᱟ, ᱛᱚᱵᱮ ᱮᱱᱟᱝ ᱜᱮᱭ ᱠᱟᱹᱢᱤᱭᱟ᱾ ᱚᱱᱠᱟᱜᱮ ᱱᱟᱯᱟᱭ ᱦᱩᱫᱤᱥ ᱢᱳᱵᱟᱭᱤᱞ ᱨᱮᱫᱚ ᱵᱟᱝ, ᱢᱚᱱᱮ ᱨᱮ ᱟᱬᱜᱚᱭ ᱢᱮ, ᱛᱚᱵᱮ ᱮᱱᱟᱝ ᱜᱮ ᱟᱢᱟᱜ ᱡᱤᱭᱚᱱ ᱫᱚ ᱵᱚᱫᱚᱞᱚᱜᱼᱟ᱾ ᱱᱚᱝᱠᱟᱱᱟᱜ ᱢᱳᱴᱤᱵᱷᱮᱥᱚᱱᱟᱞ ᱵᱷᱤᱰᱤᱭᱳ ᱧᱮᱞ ᱞᱟᱹᱜᱤᱫ ᱛᱮ ᱪᱮᱱᱮᱞ ᱥᱟᱵᱥᱠᱨᱟᱭᱤᱵ ᱟᱞᱚᱵᱚᱱ ᱦᱤᱲᱤᱧ ᱢᱟ᱾ ᱫᱚᱨᱭᱟ ᱟᱨ ᱵᱟᱵᱟ ᱨᱮ ᱱᱚᱣᱟ ᱥᱚᱢᱟᱱ ᱢᱮᱱᱟᱜᱼᱟ ᱡᱮ ᱚᱱᱟ ᱨᱮᱱᱟᱜ ᱜᱟᱹᱦᱤᱨ ᱛᱩᱞᱟᱹ ᱡᱚᱠᱷᱟ ᱫᱚ ᱚᱦᱚᱣᱟᱱ ᱜᱮᱭᱟ᱾ ᱦᱩᱭ ᱫᱟᱲᱮᱭᱟᱜᱼᱟ ᱵᱷᱩᱞ ᱨᱮᱱᱟᱜ ᱤᱠᱟᱹ ᱢᱮᱱᱟᱜᱼᱟ, ᱢᱮᱱᱠᱷᱟᱱ ᱵᱟᱲᱟᱭ ᱵᱩᱡᱷᱟᱹᱣ ᱠᱟᱛᱮᱫ ᱵᱟᱹᱲᱤᱡ ᱠᱟᱹᱢᱤ ᱨᱮᱱᱟᱜ ᱫᱚ ᱵᱟᱝ᱾